ᱠᱚᱲᱟ ᱠᱚ, ᱟᱯᱮ ᱠᱚ ᱞᱟᱹᱜᱤᱫ ᱛᱮ ᱧᱤᱫᱟᱹ ᱧᱤᱫᱟᱹ ᱦᱚᱸ ᱵᱷᱤᱰᱤᱭᱳ ᱵᱟᱱᱟᱣ ᱦᱩᱭᱩᱜ ᱠᱟᱱ ᱛᱤᱧᱟᱹ, ᱞᱮᱠᱤᱱ ᱥᱟᱯᱷᱟ ᱦᱚᱸ ᱵᱟᱝ ᱧᱮᱞᱚᱜ ᱠᱟᱱᱟ᱾ ᱞᱮᱠᱤᱱ ᱟᱯᱮ ᱠᱚ ᱠᱚᱲᱟ ᱟᱨ ᱠᱩᱲᱤ ᱠᱚ ᱠᱷᱟᱱ ᱛᱮ romantic romantic album video, funny funny comedy comedy album video ᱟᱨ ᱟᱯᱮ ᱧᱮᱧᱮᱞ ᱠᱚ ᱥᱟᱱᱟ ᱠᱷᱟᱹᱛᱤᱨ ᱛᱮ ᱟᱨ ᱩᱫᱩᱜ ᱯᱮ ᱠᱷᱟᱹᱛᱤᱨ ᱛᱮ ᱤᱧ ᱛᱮᱦᱮᱧ ᱟᱨ ᱧᱤᱫᱟᱹ ᱦᱚᱸ ᱧᱤᱫᱟᱹ ᱥᱟᱯᱷᱟ ᱵᱟᱝ ᱧᱮᱞᱚᱜ ᱠᱟᱱᱟ, ᱵᱷᱤᱰᱤᱭᱳ ᱵᱟᱱᱟᱣ ᱠᱟᱛᱮᱧ ᱞᱟᱹᱭ ᱥᱚᱫᱚᱨ ᱟᱵᱚᱱ ᱠᱟᱱᱟ᱾ ᱛᱚ ᱜᱟᱛᱮ ᱠᱚ, ᱟᱹᱰᱤ ᱨᱳᱢᱟᱱᱴᱤᱠ, ᱟᱹᱰᱤ ᱯᱷᱟᱱᱤ, ᱟᱹᱰᱤ ᱠᱚᱢᱮᱰᱤ, ᱟᱹᱰᱤ ᱯᱷᱮᱢᱟᱥ ᱥᱤᱝᱜᱟᱨ ᱡᱟᱦᱟᱸᱭ ᱠᱚ ᱢᱮᱛᱟᱭ ᱠᱟᱱᱟ ᱢᱮᱦᱮᱱᱛᱟ ᱥᱚᱨᱮᱱ, ᱱᱚᱢᱤᱛᱟ ᱠᱤᱥᱠᱩ ᱫᱤ ᱥᱟᱶᱛᱮ ᱴᱩᱭᱞᱟᱹ ᱥᱤᱫᱩ ᱵᱟ ᱟᱨ ᱯᱟᱢᱯᱟᱢ ᱢᱩᱨᱢᱩ ᱫᱤ ᱥᱟᱶᱛᱮ ᱰᱤᱡᱮ ᱚᱵᱤᱱᱟᱥ ᱢᱩᱨᱢᱩ ᱫᱟ ᱢᱤᱭᱩᱡᱤᱠ ᱠᱟᱜ ᱠᱟᱱᱟᱭ᱾ ᱛᱚ ᱵᱩᱡᱷᱟᱹᱣ ᱯᱮ, ᱩᱱᱠᱩ ᱯᱟᱸᱪᱴᱤ ᱢᱤᱞᱟᱹᱣ ᱠᱟᱛᱮ ᱢᱤᱫᱴᱤᱡ ᱮᱞᱵᱟᱢ ᱠᱚ ᱠᱟᱹᱢᱤᱭᱟ, ᱛᱚ ᱛᱤᱱᱟᱹᱜ ᱵᱟᱹᱲᱦᱤᱭᱟᱹ, ᱛᱤᱱᱟᱹᱜ ᱨᱳᱢᱟᱱᱴᱤᱠ ᱮᱞᱵᱟᱢ ᱵᱷᱤᱰᱤᱭᱳ ᱛᱟᱦᱮᱱ ᱠᱟᱱᱟ, ᱚᱱᱟ ᱫᱚ ᱦᱟᱨ ᱵᱷᱤᱰᱤᱭᱳ ᱨᱮ ᱟᱯᱮ ᱯᱮ ᱧᱮᱞ ᱠᱟᱜ ᱛᱟᱵᱚᱱ ᱜᱮᱭᱟ᱾ ᱛᱚ ᱚᱱᱠᱟ ᱜᱮ ᱛᱮᱦᱮᱧ ᱦᱮᱡ ᱠᱟᱱᱟ ᱡᱟᱦᱟᱸ ᱠᱚ ᱢᱮᱛᱟᱜᱼᱟ ᱚᱲᱮᱡ ᱯᱮᱱᱴ, ᱚᱲᱮᱡ ᱯᱮᱱᱴ, ᱟᱹᱰᱤ ᱨᱳᱢᱟᱱᱴᱤᱠ, ᱟᱹᱰᱤ ᱯᱷᱟᱱᱤ ᱠᱚᱢᱮᱰᱤ ᱵᱷᱤᱰᱤᱭᱳ ᱥᱮᱨᱮᱧ ᱠᱟᱱᱟ᱾ ᱚᱲᱮᱡ ᱯᱮᱱᱴ, ᱚᱲᱮᱡ ᱯᱮᱱᱴ, ᱚᱱᱮ ᱠᱚ ᱢᱮᱱ ᱞᱮᱠᱟ ᱜᱮ ᱱᱮᱛᱟᱨ ᱢᱚᱰᱟᱨᱱ ᱡᱟᱢᱟᱱᱟ ᱨᱮ ᱟᱹᱰᱤ ᱡᱟᱹᱥᱛᱤ ᱜᱮ ᱚᱲᱮᱡ ᱚᱲᱮᱡ ᱠᱤᱪᱨᱤᱡ ᱠᱚ ᱦᱚᱨᱚᱜ ᱮᱫᱟ, ᱠᱩᱲᱤ ᱠᱚᱦᱚᱸ ᱭᱟ ᱯᱷᱤᱨ ᱠᱚᱲᱟ ᱠᱚᱦᱚᱸ ᱚᱲᱮᱡ ᱚᱲᱮᱡ ᱡᱤᱱᱥ ᱠᱚ ᱦᱚᱨᱚᱜ ᱮᱫᱟ, ᱥᱮ ᱵᱟᱝ? ᱛᱚ ᱚᱱᱠᱟ ᱜᱮ ᱜᱟᱛᱮ ᱠᱚ, ᱟᱜᱟᱨ ᱱᱟᱯᱟᱭ ᱱᱟᱯᱟᱭ ᱵᱷᱤᱰᱤᱭᱳ ᱧᱮᱞ ᱥᱟᱱᱟᱭᱮᱫ ᱯᱮᱭᱟ, ᱛᱚ ᱯᱞᱤᱡ ᱤᱧᱟᱹᱜ ᱪᱮᱱᱮᱞ ᱡᱟᱹᱨᱩᱲ ᱯᱮ ᱥᱟᱵᱥᱠᱨᱟᱭᱤᱵᱟ ᱟᱨ ᱯᱮ ᱥᱟᱵᱥᱠᱨᱟᱭᱤᱵ ᱠᱟᱛᱮ ᱜᱷᱟᱱᱴᱤ ᱡᱟᱹᱨᱩᱲ ᱯᱮ ᱯᱨᱮᱥ ᱜᱚᱫ ᱠᱟᱜᱼᱟ, ᱪᱮᱫᱟᱜ ᱥᱮ ᱡᱟᱦᱟᱸ ᱛᱤᱱ ᱨᱮᱜᱮ ᱱᱟᱯᱟᱭ ᱱᱟᱯᱟᱭ ᱵᱷᱤᱰᱤᱭᱳᱧ ᱟᱯᱞᱳᱰ, ᱩᱱ ᱨᱮᱜᱮ ᱟᱯᱮ ᱴᱷᱮᱱ ᱡᱚᱛᱚ ᱠᱷᱚᱱ ᱞᱟᱦᱟ ᱨᱮ ᱟᱯᱮ ᱴᱷᱮᱱ ᱯᱚᱦᱚᱸᱪᱟ᱾ ᱟᱨ ᱦᱮᱸ ᱜᱟᱛᱮ ᱠᱚ, ᱱᱤᱭᱟᱹ ᱵᱷᱤᱰᱤᱭᱳ ᱨᱮ ᱢᱮᱱᱮᱡᱟᱨ ᱠᱤᱱ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟ ᱱᱤᱪᱩ ᱫᱟ, ᱤᱥᱞᱤᱭᱮ ᱥᱚᱨᱤ᱾ ᱡᱟᱦᱟᱱᱟᱜ ᱜᱟᱹᱞᱛᱤ ᱭᱟ ᱥᱚᱢᱚᱥᱥᱟ ᱮᱢ ᱟᱹᱭᱠᱟᱹᱣ ᱫᱟ, ᱯᱞᱤᱡ ᱮᱠᱫᱚᱢ ᱢᱤᱫ ᱫᱷᱟᱣ ᱠᱚᱞ ᱤᱧ ᱢᱮ ᱭᱟ ᱯᱷᱤᱨ ᱮᱥᱮᱢᱮᱥ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱤᱧ ᱰᱤᱞᱤᱴ ᱛᱟᱢᱟ᱾ ᱟᱨ ᱦᱮᱸ, ᱱᱤᱭᱟᱹ ᱵᱷᱤᱰᱤᱭᱳ ᱠᱟᱛᱮ ᱠᱚ ᱥᱮᱭᱟᱨᱟ, ᱥᱟᱶᱛᱮ ᱤᱧᱟᱹᱜ ᱵᱷᱤᱰᱤᱭᱳ ᱯᱮ ᱥᱮᱭᱟᱨ ᱛᱟᱵᱚᱱᱟ᱾ Okay, thank you so much, so much. ᱱᱟᱭᱮᱱ ᱚᱞᱚᱜ ᱠᱩᱲᱤ ᱟᱹᱰᱤ ᱯᱮ ᱜᱚᱨᱚᱵᱟ, ᱱᱟᱭᱮᱱ ᱚᱞᱚᱜ ᱠᱩᱲᱤ ᱟᱹᱰᱤ ᱯᱮ ᱜᱚᱨᱚᱵᱟ᱾